ᱦᱮᱞᱳ, ᱥᱟᱱᱟᱢ ᱠᱚ ᱥᱮᱛᱟᱜ ᱡᱚᱦᱟᱨ᱾ ᱟᱨ ᱤᱧ ᱤᱭᱩᱴᱤᱭᱩᱵ ᱪᱮᱱᱮᱞ ᱥᱟᱱᱟᱢ ᱠᱚ ᱟᱛᱟᱝ ᱫᱟᱨᱟᱢ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ᱾ ᱟᱨ ᱤᱧ ᱥᱚᱢᱮᱛ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱢᱟᱲᱟᱝ ᱨᱮᱜᱮ ᱛᱮᱦᱮᱧ ᱫᱚ ᱦᱩᱭᱩᱜ ᱠᱟᱱᱟ 8 ᱢᱮ, ᱢᱟᱱᱮ ᱫᱚ ᱛᱮᱦᱮᱧ ᱫᱚ ᱜᱚᱜᱚ ᱠᱚᱣᱟᱜ ᱫᱤᱱ ᱢᱟᱱᱟᱣ ᱦᱩᱭᱩᱜ ᱠᱟᱱᱟ᱾ ᱟᱫᱚ ᱛᱤᱱᱟᱹᱜ ᱜᱮ ᱜᱚᱜᱚ ᱠᱚ ᱢᱮᱱᱟᱜ ᱠᱚ, ᱢᱮᱱᱟᱜ ᱯᱮ, ᱱᱚᱣᱟ ᱪᱮᱱᱮᱞ ᱯᱮ ᱧᱮᱞ ᱮᱫᱟ ᱥᱮ ᱟᱨ ᱡᱚᱛᱚ ᱱᱚᱣᱟ ᱫᱷᱟᱹᱨᱛᱤ ᱨᱮᱱ ᱛᱤᱱᱟᱹᱜ ᱜᱮ ᱜᱚᱜᱚ ᱠᱚ ᱢᱮᱱᱟᱜ ᱠᱚ, ᱡᱚᱛᱚ ᱠᱚ ᱱᱚᱣᱟ ᱜᱚᱜᱚ ᱠᱚᱣᱟᱜ ᱫᱤᱱ ᱨᱮᱱᱟᱜ ᱫᱩᱞᱟᱹᱲ ᱟᱯᱮ ᱡᱚᱛᱚ ᱠᱚᱧ ᱪᱟᱞ ᱟᱯᱮ ᱠᱟᱱᱟ᱾ ᱟᱫᱚ ᱛᱮᱦᱮᱧ ᱫᱚ ᱱᱚᱜᱼᱚᱭ ᱨᱚᱵᱤᱵᱟᱨ ᱠᱟᱱ ᱨᱮᱦᱚᱸ, ᱪᱮᱫ ᱠᱚ ᱢᱮᱱᱟ, ᱛᱮᱦᱮᱧ ᱫᱚ ᱱᱚᱣᱟ ᱜᱤᱨᱡᱟᱹ ᱨᱮ ᱢᱟᱱᱮ ᱞᱮ ᱢᱟᱱᱟᱣᱟ ᱢᱟᱫᱟᱨᱥ ᱰᱮ᱾ ᱟᱫᱚ ᱦᱚᱞᱟ ᱠᱚᱨᱮ ᱜᱮ ᱵᱟᱡᱟᱨ ᱨᱮᱱᱟᱜ ᱫᱚ ᱛᱟᱦᱮᱸ ᱠᱟᱱᱟ, ᱢᱟᱱᱮ ᱜᱚᱜᱚ ᱠᱚ ᱞᱟᱹᱜᱤᱫ ᱜᱤᱯᱷᱴ ᱠᱤᱨᱤᱧ ᱞᱟᱹᱜᱤᱫ᱾ ᱟᱫᱚ ᱦᱚᱞᱟ ᱦᱚᱸ ᱟᱹᱰᱤ ᱵᱮᱥᱛᱚ ᱜᱤᱧ ᱛᱟᱦᱮᱸ ᱠᱟᱱ ᱛᱟᱦᱮᱸ᱾ ᱟᱫᱚ ᱤᱝᱞᱤᱥ ᱥᱟᱨᱵᱷᱤᱥ ᱦᱩᱭᱩᱜ ᱛᱟᱞᱮᱭᱟ ᱛᱚ ᱛᱟᱭᱚᱢ ᱵᱮᱞᱟ᱾ ᱟᱫᱚ ᱚᱱᱟᱛᱮ ᱱᱤᱛᱚᱜ ᱜᱤᱯᱷᱴ ᱠᱤᱨᱤᱧ ᱤᱧ ᱪᱟᱞᱟᱜ ᱠᱟᱱᱟ᱾ ᱟᱫᱚᱧ ᱧᱮᱞ ᱮᱫᱟ ᱦᱟᱸᱜ ᱪᱮᱫ ᱜᱤᱯᱷᱴ ᱤᱧ ᱧᱟᱢ ᱮᱫᱟ ᱜᱚᱜᱚ ᱠᱚ ᱞᱟᱹᱜᱤᱫ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱦᱮᱸ, ᱵᱤᱥᱟᱞ ᱨᱮᱫᱚᱧ ᱧᱮᱞ ᱠᱮᱫᱟ, ᱠᱤᱱᱛᱩ ᱪᱩᱨᱱᱤ ᱛᱷᱚᱨ ᱵᱟᱹᱧ ᱧᱟᱢ ᱵᱟᱲᱟ ᱞᱮᱫᱟ᱾ ᱪᱩᱨᱱᱤ ᱫᱚ ᱪᱮᱫ ᱞᱟᱹᱜᱤᱫ? ᱡᱟᱛᱮ ᱜᱚᱜᱚ ᱦᱚᱲ ᱛᱷᱚᱨ ᱟᱫᱚ ᱡᱟᱛᱮ ᱜᱤᱨᱡᱟᱹ ᱠᱚᱨᱮ ᱯᱨᱟᱨᱛᱷᱱᱟ ᱥᱚᱢᱚᱭ, ᱠᱚᱭ ᱡᱚᱝ ᱥᱚᱢᱚᱭ ᱵᱚᱦᱚᱜ ᱨᱮ ᱠᱚ ᱴᱩᱴᱩᱨᱤ ᱫᱟᱲᱮᱭᱟᱜᱼᱟ, ᱚᱱᱟᱛᱮ ᱪᱩᱨᱱᱤ ᱜᱤᱧ ᱧᱮᱞ ᱞᱟᱦᱟ ᱮᱫᱟ᱾ ᱟᱫᱚ ᱛᱮ ᱵᱟᱡᱟᱨ ᱥᱮᱫ ᱤᱧ ᱪᱟᱞᱟᱣ ᱞᱮᱱ ᱜᱤᱧ, ᱪᱮᱫ ᱤᱧ ᱧᱟᱢ ᱮᱫᱟ ᱥᱮ ᱵᱟᱝ ᱦᱟᱸᱜ᱾ ᱛᱚ ᱵᱟᱡᱟᱨᱤᱧ ᱪᱟᱞᱟᱣ ᱞᱮᱱᱟ, ᱵᱟᱡᱟᱨ ᱢᱟᱱᱮ ᱚᱸᱰᱮ ᱫᱚᱠᱟᱱᱤᱧ ᱪᱟᱞᱟᱣ ᱞᱮᱱᱟ᱾ ᱟᱫᱚ ᱚᱸᱰᱮ ᱦᱚᱸᱧ ᱧᱮᱞ ᱵᱟᱲᱟ ᱠᱮᱫᱟ ᱪᱩᱨᱱᱤ ᱠᱚ, ᱢᱟᱱᱮ ᱯᱩᱨᱟᱹ ᱥᱟᱫᱟ ᱯᱩᱸᱰᱟᱜ ᱛᱷᱚᱨ ᱵᱟᱹᱧ ᱧᱟᱢ ᱩᱛᱟᱹᱨ ᱮᱫᱟ᱾ ᱟᱫᱚ ᱛᱷᱚᱲᱟ ᱛᱷᱚᱲᱟ ᱯᱩᱸᱰ ᱯᱩᱸᱰ ᱢᱮᱱᱟᱜ ᱜᱮᱭᱟ᱾ ᱟᱫᱚ ᱥᱟᱫᱟ ᱯᱩᱸᱰ ᱩᱛᱟᱹᱨᱟᱜ ᱵᱟᱝ ᱤᱧ ᱧᱟᱢ, ᱵᱟᱝ ᱫᱚ ᱵᱟᱝ᱾ ᱟᱫᱚ ᱱᱚᱛᱮ ᱨᱮ ᱫᱟᱨᱮ ᱵᱩᱴᱟᱹ ᱨᱮᱧ ᱫᱩᱲᱩᱵ ᱠᱟᱱᱟ ᱟᱨ ᱟᱥ ᱵᱟᱥᱟᱣ ᱪᱟᱵᱟᱣ ᱠᱟᱹᱱᱟᱹᱧ, ᱚᱠᱟᱴᱟᱜ ᱵᱟᱝ ᱤᱧ ᱠᱤᱨᱤᱧ, ᱚᱠᱟᱴᱟᱜ ᱵᱟᱝ ᱵᱟᱝ᱾ ᱱᱤᱛᱚᱜ ᱟᱨᱦᱚᱸᱧ ᱦᱮᱡ ᱨᱩᱣᱟᱹᱲ ᱮᱱᱟ ᱵᱤᱥᱟᱞ ᱛᱮᱜᱮ᱾ ᱟᱫᱚ ᱵᱷᱤᱛᱨᱤ ᱨᱮ ᱵᱟᱠᱚ ᱵᱷᱤᱰᱤᱭᱳ ᱦᱚᱪᱚᱣᱟᱜᱼᱟ, ᱮᱱ ᱨᱮᱦᱚᱸ ᱢᱤᱫ ᱜᱷᱟᱹᱲᱤᱡ ᱤᱧ ᱵᱷᱤᱰᱤᱭᱳᱭᱮᱫᱟ᱾ ᱱᱚᱜᱼᱚᱭ ᱴᱟᱣᱮᱞ ᱢᱮᱱᱟᱜᱼᱟ, ᱚᱱᱟᱜᱮ ᱤᱫᱤ ᱦᱩᱭᱩᱜ ᱛᱤᱧᱟᱹ᱾ ᱟᱫᱚᱧ ᱧᱮᱞ ᱠᱟᱜ ᱞᱮᱜᱮ ᱟᱨᱤᱧ ᱵᱷᱚᱨᱟᱣᱟ ᱟᱨ ᱪᱮᱫ᱾ ᱱᱚᱜᱼᱚᱭ ᱧᱮᱞ ᱯᱮ, ᱱᱚᱜᱼᱚᱭ ᱧᱮᱞ ᱯᱮ ᱛᱤᱱᱟᱹᱜ ᱰᱷᱮᱨᱤᱧ ᱤᱫᱤᱭᱮᱫᱟ, ᱠᱟᱣᱩᱱᱴᱟᱨ ᱛᱮᱧ ᱤᱫᱤ ᱠᱟᱜ ᱞᱮᱜᱮ᱾ ᱱᱚᱜᱼᱚᱭ ᱤᱧ ᱟᱹᱜᱩ ᱠᱮᱫᱟ ᱟᱨ ᱤᱧ ᱫᱚᱧ ᱦᱮᱡ ᱮᱱᱟ ᱨᱩᱢ ᱛᱮ᱾ ᱟᱫᱚ ᱤᱧᱟᱹᱜ ᱨᱩᱢ ᱫᱚ ᱟᱹᱰᱤ ᱞᱮᱛᱨᱟ ᱜᱮᱭᱟ᱾ ᱟᱫᱚ ᱱᱤᱛᱚᱜ ᱫᱚ ᱤᱧ ᱜᱤᱯᱷᱴ ᱤᱧ ᱯᱮᱠᱤᱝ ᱠᱟᱜ ᱞᱮᱜᱮ, ᱠᱟᱹᱪ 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 ᱤᱧ ᱜᱮᱫᱟ᱾ ᱟᱨ ᱱᱚᱜᱼᱚᱭ ᱛᱤᱧ ᱯᱮᱯᱟᱨ ᱟᱨ ᱠᱟᱹᱯᱪᱤ ᱦᱚᱸᱧ ᱟᱹᱜᱩ ᱠᱟᱫᱟ᱾ ᱟᱫᱚ ᱱᱤᱛᱚᱜ ᱫᱚ ᱛᱚᱵᱮᱧ ᱵᱷᱤᱲᱟᱹᱣ ᱞᱮᱱ ᱜᱮ ᱱᱚᱣᱟ ᱨᱮᱯᱤᱝ, ᱢᱟᱱᱮ ᱜᱤᱯᱷᱴ ᱤᱧ ᱯᱮᱠᱤᱝᱟ᱾ ᱦᱟᱱᱮ ᱦᱟᱸᱰᱮ 10ᱴᱤ ᱩᱛᱟᱹᱨ ᱴᱟᱣᱮᱞ ᱢᱮᱱᱟᱜᱼᱟ᱾ ᱟᱫᱚ ᱱᱚᱣᱟ ᱠᱚᱧ ᱨᱮᱯ ᱠᱟᱜ ᱞᱟᱹᱜᱤᱫ ᱱᱤᱛᱚᱜ ᱫᱚ, ᱢᱟᱱᱮ ᱱᱚᱣᱟ ᱠᱚᱧ, ᱪᱮᱫ ᱠᱚ ᱢᱮᱱᱟ, ᱢᱚᱴᱨᱟ ᱠᱟᱜ ᱞᱟᱹᱜᱤᱫ ᱱᱤᱛᱚᱜ ᱫᱚ ᱚᱱᱟ ᱠᱚ ᱠᱟᱜᱚᱡᱽ ᱨᱮ᱾ ᱦᱳᱭᱤᱧ ᱯᱮᱠᱤᱝ ᱥᱟᱹᱛ ᱠᱮᱫᱟ, ᱮᱠᱮᱵᱟᱨᱮ ᱪᱚᱠᱞᱮᱴ ᱞᱮᱠᱟᱧ ᱯᱮᱠᱤᱝ ᱠᱮᱫᱟ, ᱪᱮᱫᱟᱜ ᱥᱮ ᱜᱚᱜᱚ ᱠᱚᱫᱚ ᱥᱚᱵᱥᱮ ᱢᱚᱡᱽ, ᱟᱹᱰᱤ ᱥᱤᱵᱤᱞ ᱦᱚᱲ ᱠᱟᱱ ᱜᱮᱭᱟ ᱠᱚ, ᱥᱚᱵ ᱥᱚᱢᱚᱭ ᱥᱤᱵᱤᱞᱟᱢᱟ, ᱚᱱᱟᱛᱮ ᱪᱚᱠᱞᱮᱴ ᱞᱮᱠᱟᱧ ᱯᱮᱠᱤᱝ ᱠᱮᱫᱟ ᱱᱚᱣᱟ ᱫᱚ᱾